ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱠᱚᱧ ᱜᱚᱜ ᱟᱠᱟᱜᱼᱟ, ᱥᱟᱢᱟᱱ ᱠᱚ ᱡᱟᱠᱟᱨ ᱡᱩᱠᱩᱨ, ᱥᱟᱢᱟᱱ ᱠᱚ ᱡᱟᱠᱟᱨ ᱡᱩᱠᱩᱨ ᱯᱨᱳᱜᱨᱟᱢ ᱤᱧ ᱩᱰᱩᱠᱚᱜ ᱠᱟᱱᱟ᱾ ᱟᱨ ᱛᱮᱦᱮᱧ ᱫᱚ ᱱᱟᱦᱟᱜ ᱚᱠᱟᱨᱮ ᱱᱟᱦᱟᱜ ᱯᱨᱳᱜᱨᱟᱢ ᱤᱧ ᱪᱟᱞᱟᱜ ᱠᱟᱱᱟ ᱚᱱᱟ ᱫᱚ ᱱᱟᱦᱟᱜ ᱵᱟᱹᱧ ᱞᱟᱹᱭ ᱟᱯᱮᱭᱟ ᱱᱟᱦᱟᱜ, ᱦᱟᱸᱰᱮ ᱥᱮᱴᱮᱨ ᱠᱟᱛᱮ ᱱᱟᱦᱟᱜ ᱤᱧ ᱫᱮᱠᱷᱟᱣ ᱟᱯᱮᱭᱟ᱾ ᱟᱨ ᱟᱞᱮᱭᱟᱜ ᱯᱨᱳᱜᱨᱟᱢ, ᱱᱤᱭᱩ ᱡᱟᱨᱯᱟ ᱯᱨᱳᱜᱨᱟᱢ ᱫᱚ ᱱᱟᱦᱟᱜ ᱜᱟᱯᱟ ᱠᱷᱚᱱᱟᱜ ᱢᱮᱱᱟᱜᱼᱟ᱾ ᱛᱚ ᱛᱮᱦᱮᱧ ᱫᱚ ᱱᱟᱦᱟᱜ ᱤᱧ ᱫᱚ ᱚᱠᱟᱛᱤᱧ ᱪᱟᱞᱟᱜ ᱠᱟᱱᱟ ᱱᱟᱦᱟᱜ ᱵᱟᱹᱧ ᱞᱟᱹᱭ ᱟᱯᱮᱭᱟ, ᱟᱯᱮ ᱵᱷᱤᱰᱤᱭᱳ ᱨᱮᱜᱮ ᱮᱠᱫᱚᱢ ᱠᱚᱱᱴᱤᱱᱤᱭᱩ ᱛᱟᱦᱮᱱ ᱯᱮ ᱱᱟᱦᱟᱜ᱾ ᱮᱠᱫᱚᱢ ᱥᱮᱴᱮᱨ ᱠᱟᱛᱮ ᱱᱟᱦᱟᱜ ᱤᱧ ᱫᱮᱠᱷᱟᱣ ᱟᱯᱮᱭᱟ ᱟᱫᱚ ᱚᱠᱟᱨᱤᱧ ᱥᱮᱴᱮᱨᱮᱱᱟ ᱢᱮᱱᱛᱮ᱾ ᱛᱚ ᱤᱧ ᱱᱤᱛᱚᱜ ᱤᱧ ᱥᱮᱴᱮᱨ ᱟᱠᱟᱱᱟ ᱟᱞᱮᱭᱟᱜ ᱪᱷᱚᱠᱚ᱾ ᱱᱚᱣᱟ ᱫᱚ ᱵᱚᱥ ᱥᱴᱮᱱᱰ ᱠᱟᱱᱟ ᱱᱟᱦᱟᱜ, ᱵᱚᱥ ᱥᱴᱮᱱᱰ ᱫᱚ ᱩᱱᱟᱹᱜ ᱵᱟᱹᱱᱩᱜᱼᱟ, ᱦᱚᱯᱚᱱ ᱫᱷᱟᱨᱟ ᱵᱚᱥ ᱥᱴᱮᱱᱰ ᱠᱟᱱᱟ᱾ ᱱᱚᱰᱮ ᱠᱷᱟᱹᱞᱤ ᱵᱚᱥ ᱜᱮ ᱛᱤᱸᱜᱩᱱᱟ, ᱱᱚᱰᱮ ᱱᱟᱦᱟᱜ ᱛᱤᱸᱜᱩᱱᱟ᱾ ᱟᱨ ᱱᱚᱛᱮ ᱠᱷᱚᱱᱟᱜ ᱵᱚᱥ ᱦᱤᱡᱩᱜᱼᱟ ᱱᱟᱦᱟᱜ, ᱡᱟᱦᱟᱱᱟᱜ ᱵᱟᱨᱤᱯᱟᱫᱟ ᱠᱷᱚᱱᱟᱜ ᱡᱟᱦᱟᱱᱟᱜ ᱢᱮᱫᱽᱱᱤᱯᱩᱨ ᱪᱟᱞᱟᱜ ᱫᱚ ᱠᱟᱞᱟᱢᱟ ᱵᱚᱥ, ᱚᱱᱟ ᱛᱮ ᱱᱟᱦᱟᱜ ᱤᱧ ᱪᱟᱞᱟᱜᱼᱟ ᱠᱷᱚᱲᱚᱜᱽᱯᱩᱨ ᱫᱷᱟᱹᱵᱤᱡ᱾ ᱛᱟᱨᱯᱚᱨ ᱱᱟᱦᱟᱜ ᱠᱷᱚᱲᱚᱜᱽᱯᱩᱨ ᱠᱷᱚᱱᱟᱜ ᱱᱟᱦᱟᱜ ᱦᱟᱱᱛᱮ ᱱᱟᱦᱟᱜ ᱟᱨᱚ ᱮᱴᱟᱜ ᱵᱚᱥ ᱧᱮᱞ ᱦᱩᱭᱩᱜᱼᱟ ᱱᱟᱦᱟᱜ᱾ ᱱᱚᱣᱟ ᱫᱚ ᱟᱞᱮ ᱪᱷᱚᱠᱚ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱡᱚᱜᱚᱱᱱᱟᱛᱷᱯᱩᱨ ᱪᱷᱚᱠᱚ ᱠᱟᱱᱟ᱾ ᱫᱮᱠᱷᱤ ᱧᱮᱞ ᱦᱩᱭᱩᱜ ᱠᱟᱱᱟ ᱛᱤᱨᱮ ᱦᱤᱡᱩᱜ ᱠᱟᱱᱟ ᱱᱟᱦᱟᱜ ᱵᱚᱥ, ᱴᱟᱭᱤᱢ ᱦᱩᱭ ᱡᱟᱣᱨᱟ ᱜᱚᱫᱚᱜ ᱠᱟᱱᱟ᱾ ᱱᱤᱛᱚᱜ ᱫᱚ ᱞᱚᱫᱷᱟᱥᱩᱲᱤ ᱥᱮᱴᱮᱨ ᱠᱟᱱᱟ᱾ ᱡᱟᱦᱟᱸ ᱵᱚᱥ ᱛᱤᱧ ᱪᱟᱞᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱟᱞᱟᱢᱟ᱾ ᱧᱮᱞ ᱴᱷᱤᱠᱟᱹᱜ ᱠᱟᱱᱟ ᱥᱮ ᱵᱟᱝᱟ? ᱵᱟᱨᱤᱯᱟᱫᱟ ᱠᱷᱚᱱᱟᱜ ᱦᱮᱡ ᱟᱠᱟᱱᱟ ᱦᱟᱸᱜ᱾ ᱱᱚᱰᱮ ᱛᱤᱸᱜᱩ ᱵᱟᱲᱟ ᱧᱚᱜ ᱟᱠᱟᱫ ᱞᱮ᱾ ᱱᱟᱦᱟᱜ ᱪᱮᱫ ᱠᱚᱪᱚ ᱱᱟᱦᱟᱜ ᱠᱚ ᱱᱟᱥᱛᱟᱜ ᱠᱟᱱᱟ ᱯᱟᱞᱮ ᱚᱠᱚᱭ ᱠᱚ᱾ ᱟᱫᱚ ᱱᱟᱦᱟᱜ ᱠᱤᱪᱷᱩ ᱜᱷᱟᱹᱲᱤ ᱯᱚᱨᱮ ᱠᱷᱟᱱ ᱜᱮ ᱱᱟᱦᱟᱜ ᱟᱲᱟᱜᱟᱭ ᱚᱱᱟ ᱵᱟᱥ ᱱᱟᱦᱟᱜ᱾ ᱠᱤᱪᱷᱩ ᱯᱮᱥᱮᱧᱡᱟᱨ ᱫᱚ ᱱᱚᱰᱮ ᱠᱚ ᱟᱬᱜᱚᱭᱮᱱᱟ᱾ ᱟᱫᱚ ᱱᱤᱛᱚᱜ ᱫᱚ ᱟᱹᱞᱤᱧ ᱟᱨ ᱱᱩᱭ ᱵᱟᱹᱵᱩ ᱥᱩᱢᱩᱝ ᱵᱟᱨ ᱦᱚᱲ ᱢᱮᱱᱟᱜ ᱞᱤᱧᱟ᱾ ᱟᱫᱚ ᱵᱟᱨ ᱦᱚᱲ ᱥᱩᱢᱩᱝ ᱜᱮᱞᱤᱧ ᱪᱟᱞᱟᱜ ᱠᱟᱱᱟ᱾ ᱯᱩᱨᱟᱹ ᱞᱮᱜᱮᱢ ᱞᱮᱜᱮᱢ ᱦᱟᱹᱛᱤ ᱨᱮ ᱫᱮᱡ ᱟᱠᱟᱱ ᱞᱮᱠᱟ ᱵᱩᱡᱷᱟᱹᱜ ᱠᱟᱱᱟ᱾ ᱪᱮᱛᱟᱱ ᱨᱮᱞᱤᱧ ᱫᱮᱡ ᱟᱠᱟᱱᱟ ᱥᱮ ᱯᱩᱨᱟᱹ ᱟᱛᱨᱟ ᱜᱮ᱾ ᱚᱱᱠᱟ ᱵᱮᱜᱽ ᱠᱚ ᱫᱚᱦᱚ ᱦᱩᱭ ᱠᱟᱱᱟ, ᱯᱮᱰ, ᱦᱟᱱᱛᱮ ᱨᱮ ᱵᱟᱹᱵᱩᱭ ᱦᱚᱵᱚᱨ ᱟᱠᱟᱫ ᱚᱱᱟ ᱥᱴᱟᱱᱰ᱾ ᱪᱮᱫ ᱛᱟᱢ ᱧᱩᱛᱩᱢ ᱵᱟᱹᱵᱩ? ᱨᱚᱵᱤ᱾ ᱨᱚᱵᱤ ᱜᱮ? ᱤᱭᱟᱹ ᱵᱟᱵᱟ, ᱤᱧᱟᱹᱜ ᱧᱩᱛᱩᱢ ᱦᱚᱸ ᱨᱚᱵᱤ᱾ ᱟᱡᱟᱜ ᱧᱩᱛᱩᱢ ᱦᱚᱸ ᱨᱚᱵᱤ᱾ ᱟᱹᱰᱤ ᱨᱟᱹᱥᱠᱟᱹ ᱵᱩᱡᱷᱟᱹᱣ ᱮᱱᱟ ᱮᱠᱫᱚᱢ᱾ ᱛᱚ ᱚᱞᱨᱮᱰᱤ ᱱᱟᱦᱟᱜ ᱪᱷᱚᱠᱚ ᱥᱮᱴᱮᱨ ᱦᱩᱭ ᱠᱟᱱᱟ, ᱱᱚᱣᱟ ᱢᱚᱫᱚᱱ ᱢᱳᱦᱚᱱ ᱪᱷᱚᱠᱚ ᱱᱟᱦᱟᱜ᱾ ᱱᱚᱰᱮᱧ ᱥᱮᱴᱮᱨ ᱩᱛᱟᱹᱨ ᱠᱟᱱᱟ, ᱟᱬᱜᱚ ᱠᱟᱹᱱᱟᱹᱧ ᱴᱮᱠᱟᱨ ᱠᱷᱚᱱᱟᱜ᱾ ᱟᱫᱚ ᱱᱩᱭ ᱯᱟᱹᱦᱤᱞᱤᱡ ᱟᱞᱮ ᱟᱹᱫᱤᱢ ᱚᱣᱟᱨ ᱡᱟᱨᱯᱟ ᱨᱤᱱᱤᱡ ᱰᱨᱟᱭᱵᱷᱟᱨ ᱛᱟᱞᱮ, ᱧᱮᱞ ᱵᱟᱲᱟ ᱟᱠᱟᱫᱮ ᱜᱮᱭᱟ ᱯᱮ ᱯᱟᱞᱮ ᱱᱟᱜ, ᱜᱳᱯᱟᱞ ᱫᱟ᱾ ᱢᱚᱴᱟᱢᱩᱴᱤ ᱵᱟᱧᱪᱟᱣ ᱨᱮᱜᱮ ᱢᱮᱱᱟᱭᱟ ᱞᱚᱠᱰᱟᱣᱩᱱ ᱯᱚᱨᱮ ᱦᱚᱸ᱾ ᱵᱟᱥ, ᱵᱟᱥ, ᱵᱟᱥ᱾ ᱧᱟᱯᱟᱢ ᱨᱩᱣᱟᱹᱲ ᱦᱩᱭᱱᱟ ᱫᱚᱦᱲᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱡᱟᱦᱟᱱᱟᱜ ᱜᱮ᱾ ᱟᱫᱚ ᱱᱟᱦᱟᱜ ᱚᱸᱰᱮ ᱪᱟ ᱠᱚᱞᱤᱧ ᱧᱩᱭ ᱛᱮ ᱱᱟᱦᱟᱜ ᱯᱟᱱ ᱠᱚᱞᱤᱧ ᱡᱚᱢ ᱛᱮ ᱟᱫᱚ ᱱᱟᱦᱟᱜ ᱞᱤᱧ ᱪᱟᱞᱟᱜᱼᱟ᱾ ᱟᱨ ᱯᱟᱨᱴᱤ ᱫᱚ ᱱᱟᱦᱟᱜ ᱠᱚ ᱥᱮᱴᱮᱨ ᱦᱩᱭ ᱠᱟᱱᱟ᱾ ᱟᱫᱚ ᱱᱚᱜᱼᱚ ᱱᱚᱝᱠᱟ ᱥᱮᱴᱮᱨ ᱥᱮᱴᱮᱨ ᱛᱮ ᱟᱹᱭᱩᱵ ᱜᱚᱫ ᱮᱱᱟ᱾ ᱟᱫᱚ ᱱᱚᱰᱮᱧ ᱥᱮᱴᱮᱨ ᱩᱛᱟᱹᱨ ᱠᱟᱱᱟ, ᱱᱤᱛᱚᱜ ᱫᱚ ᱱᱟᱦᱟᱜ ᱵᱚᱥ ᱤᱧ ᱥᱮᱴᱮᱨ ᱩᱛᱟᱹᱨ ᱠᱟᱱᱟ᱾ ᱨᱮᱭᱟᱲ ᱨᱟᱵᱟᱝ ᱥᱟᱦᱟᱣ ᱠᱟᱛᱮᱧ ᱥᱮᱴᱮᱨ ᱩᱛᱟᱹᱨ ᱠᱟᱱᱟ᱾ ᱟᱫᱚ ᱱᱚᱜᱼᱚ ᱱᱚᱝᱠᱟ ᱥᱩᱱᱫᱚᱨ ᱵᱟᱹᱵᱩ ᱛᱟᱠᱚ ᱠᱚ ᱱᱟᱛᱮ ᱨᱮᱠᱚ ᱫᱩᱲᱩᱵ ᱟᱠᱟᱱᱟ᱾ ᱱᱩᱠᱩ ᱧᱮᱞ ᱫᱟᱲᱮ ᱠᱚ ᱠᱟᱱᱟ ᱯᱮ, ᱱᱩᱭ ᱥᱚᱢᱨᱟᱭ ᱵᱮᱴᱟ, ᱡᱟᱨᱯᱟ ᱥᱤᱝᱜᱟᱨ, ᱱᱩᱭ ᱛᱟᱨᱟᱱ ᱥᱩᱱᱫᱚᱨ ᱵᱮᱴᱟ, ᱡᱟᱨᱯᱟ ᱥᱤᱝᱜᱟᱨ, ᱱᱚᱛᱮ ᱨᱮ ᱱᱩᱭ ᱠᱚᱴᱚ ᱵᱟᱹᱵᱩ, ᱛᱟᱵᱚᱱ ᱱᱩᱭ ᱫᱟᱦᱟᱲ ᱵᱟᱞᱟ ᱠᱟᱱᱟᱭ, ᱛᱤᱨᱯᱩᱞᱮ ᱨᱩᱭᱟ ᱠᱚᱰᱟ ᱜᱮ, ᱫᱟᱦᱟᱲ ᱜᱮ᱾ ᱟᱨ ᱦᱟᱱᱛᱮ ᱨᱮ ᱰᱨᱟᱭᱵᱷᱟᱨ ᱢᱮᱱᱟᱭ ᱛᱟᱞᱮ, ᱩᱱᱤ ᱯᱮ ᱧᱮᱞ ᱫᱟᱲᱮᱭᱟᱭ ᱠᱟᱱᱟ, ᱢᱟᱦᱟᱫᱮᱵ, ᱢᱟᱦᱟᱫᱮᱵ ᱠᱟᱱᱟᱭ ᱩᱱᱤ ᱫᱚ, ᱢᱟᱦᱟᱫᱮᱵ᱾ ᱢᱟᱦᱟᱫᱮᱵ᱾ ᱟᱨ ᱱᱚᱛᱮ ᱨᱮ ᱢᱤᱫ ᱦᱚᱲᱮ ᱫᱩᱲᱩᱵ ᱜᱤᱛᱤᱡ ᱟᱠᱟᱱ ᱛᱟᱞᱮᱭᱟ, ᱡᱤᱨᱟᱹᱣ ᱧᱚᱜ ᱟᱠᱟᱱᱟᱭ, ᱛᱟᱵᱞᱤᱥ ᱛᱟᱞᱮ᱾ ᱟᱨ ᱱᱟᱛᱮ ᱨᱮ ᱨᱟᱭᱴᱚᱨ ᱩᱱᱤ ᱵᱷᱤᱢ ᱫᱟ᱾ ᱪᱮᱫ ᱞᱮᱠᱟ ᱵᱷᱤᱢ ᱫᱟ, ᱱᱟᱯᱟᱭ ᱜᱮ ᱢᱮᱱᱟᱜ ᱯᱮᱭᱟ? ᱱᱚᱜᱼᱚᱭ ᱦᱤᱨᱤᱧ ᱥᱮᱴᱮᱨ ᱮᱱᱟ ᱟᱫᱚ᱾ ᱟᱪᱪᱷᱟ, ᱴᱷᱤᱠ᱾ ᱟᱨ ᱱᱟᱛᱮ ᱨᱮ ᱱᱚᱜᱼᱚᱭ ᱵᱟᱞᱮ ᱵᱮᱴᱟ, ᱛᱮᱦᱮᱧ ᱫᱚ ᱦᱤᱨᱤ ᱥᱮᱴᱮᱨ ᱠᱮᱫ ᱯᱮᱭᱟ, ᱥᱚᱠᱛᱚᱧ ᱩᱭᱦᱟᱹᱨ ᱠᱮᱫ ᱯᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱚᱠᱛᱚᱧ ᱩᱭᱦᱟᱹᱨ ᱠᱮᱫ ᱯᱮᱭᱟ, ᱟᱫᱚ ᱟᱯᱮ ᱵᱟᱯᱮ ᱩᱭᱦᱟᱹᱨ ᱵᱟᱲᱟᱧ ᱠᱟᱱ ᱛᱟᱦᱮᱸᱫ᱾ ᱟᱫᱚ ᱥᱟᱲᱟ ᱪᱚᱞᱚᱧ ᱦᱤᱨᱤ ᱧᱟᱢ ᱞᱮᱠᱚ ᱜᱮ, ᱟᱫᱚ ᱚᱱᱟᱛᱤᱧ ᱦᱮᱡ ᱟᱠᱟᱱᱟ᱾ ᱟᱫᱚ ᱴᱷᱤᱠ ᱜᱮᱭᱟ, ᱛᱮᱦᱮᱧ ᱱᱟᱜ ᱢᱤᱫ ᱧᱤᱫᱟᱹᱧ ᱛᱟᱦᱮᱱᱟ ᱟᱯᱮ ᱥᱟᱞᱟᱜ᱾ ᱟᱪᱪᱷᱟ, ᱴᱷᱤᱠ, ᱴᱷᱤᱠ᱾ ᱴᱷᱤᱠ ᱜᱮᱭᱟ, ᱱᱟᱜ ᱵᱚᱱ ᱧᱤᱫᱟᱹ ᱟᱨ ᱵᱚᱱ ᱧᱟᱯᱟᱢᱟ, ᱥᱮᱛᱟᱜ ᱵᱚᱱ ᱧᱟᱯᱟᱢᱟ᱾ ᱟᱫᱚ ᱱᱚᱜᱼᱚ ᱱᱚᱝᱠᱟ ᱞᱮ ᱛᱩᱯᱩ ᱵᱟᱲᱟᱭᱮᱱᱟ᱾ ᱟᱹᱰᱤ ᱠᱚᱨᱚᱡ ᱢᱚᱴᱚᱡ᱾ ᱱᱚᱜᱼᱚ ᱱᱟ ᱯᱟᱭᱤᱯ, ᱱᱚᱜᱼᱚ ᱱᱟ ᱯᱟᱭᱤᱯ ᱨᱮᱱᱟᱜ ᱫᱟᱜ ᱛᱮ ᱟᱫᱚ ᱱᱤᱛᱚᱜ ᱫᱚᱠᱚ ᱵᱚᱱᱫ ᱟᱠᱟᱜᱼᱟ᱾ ᱟᱫᱚ ᱞᱮ ᱛᱩᱯᱩ ᱵᱟᱲᱟᱭᱮᱱᱟ᱾ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮ ᱧᱮᱞ ᱫᱟᱲᱮᱭᱟᱞᱮ ᱠᱟᱱᱟ ᱡᱚᱛᱚ ᱠᱚᱜᱮ᱾ ᱟᱞᱮ ᱜᱨᱩᱯ ᱠᱚ, ᱢᱤᱣᱡᱤᱠ ᱥᱴᱟᱯ ᱠᱚ ᱢᱮᱱᱟᱜ ᱞᱮᱭᱟ᱾ ᱟᱨ ᱱᱚᱜᱼᱚᱭ ᱥᱟᱨᱡᱚᱢ ᱫᱟᱫᱟ᱾ ᱛᱩᱯᱩᱭᱮᱱᱟᱞᱮ ᱯᱩᱨᱟᱹ ᱨᱚᱡ ᱢᱚᱴᱚᱡ᱾ ᱪᱮᱫ ᱞᱮᱠᱟ ᱨᱟᱵᱟᱝ ᱠᱚ, ᱪᱮᱫ ᱞᱮᱠᱟ ᱵᱩᱡᱷᱟᱹᱣᱮᱱᱟ ᱛᱮᱦᱮᱧ? ᱦᱮᱸ, ᱟᱹᱰᱤ ᱢᱚᱡᱽ ᱜᱮ ᱨᱟᱵᱟᱝ ᱫᱚ᱾ ᱟᱹᱰᱤ ᱢᱚᱡᱽ ᱨᱟᱵᱟᱝ ᱵᱩᱡᱷᱟᱹᱣᱮᱱᱟ ᱛᱮᱦᱮᱧ ᱫᱚ᱾ ᱱᱚᱣᱟ ᱛᱟᱞᱟᱰᱤᱦᱟᱹ ᱴᱟᱜ ᱵᱤᱞᱟᱹᱛ ᱨᱮ᱾ ᱦᱳᱭ᱾ ᱟᱨ ᱦᱟᱱᱮ ᱦᱟᱱᱛᱮ ᱨᱮ ᱯᱩᱨᱟᱹ ᱨᱚᱡᱽᱱᱤᱜᱚᱱᱫᱷᱟ ᱵᱟᱦᱟ ᱠᱚ ᱪᱟᱥ ᱠᱟᱜᱼᱟ, ᱟᱹᱰᱤ ᱢᱚᱡᱽ ᱧᱮᱞᱚᱜ ᱠᱟᱱᱟ, ᱟᱹᱰᱤ ᱫᱟᱨᱩᱱ ᱧᱮᱞᱚᱜ ᱠᱟᱱᱟ᱾ ᱧᱮᱞᱮᱫᱼᱟ ᱞᱮ ᱱᱟᱦᱟᱜ ᱚᱠᱟ ᱥᱮᱱ ᱛᱮᱞᱮ ᱪᱟᱞᱟᱜ ᱠᱟᱱᱟ᱾ ᱱᱚᱰᱮ ᱵᱟᱦᱟ ᱧᱮᱞ ᱞᱮ ᱦᱮᱡ ᱟᱠᱟᱱᱟ᱾ ᱱᱚᱜᱼᱚᱭ ᱧᱮᱞ ᱛᱟᱵᱚᱱ ᱯᱮ, ᱯᱩᱨᱟᱹ ᱵᱟᱦᱟ, ᱢᱟᱱᱮ ᱯᱩᱨᱟᱹ ᱮᱠ ᱱᱚᱢᱵᱚᱨ᱾ ᱟᱯᱮ ᱥᱮᱱ ᱪᱮᱫ ᱵᱟᱦᱟ ᱠᱚ ᱢᱮᱱᱟᱜᱼᱟ? ᱟᱵᱚ ᱫᱚ ᱪᱮᱫ ᱵᱚᱱ ᱢᱮᱛᱟᱜᱼᱟ? ᱠᱩᱥᱵᱤ᱾ ᱠᱩᱥᱵᱤ ᱵᱟᱦᱟ᱾ ᱱᱚᱣᱟ ᱜᱮ ᱠᱩᱥᱵᱤ ᱵᱟᱦᱟ, ᱚᱱᱟ ᱥᱚᱦᱨᱟᱭ ᱨᱮᱠᱚ ᱥᱮᱨᱮᱧ ᱫᱚ ᱵᱟᱝ? ᱡᱚᱲᱟ ᱠᱩᱥᱵᱤ᱾ ᱡᱚᱲᱟ ᱠᱩᱥᱵᱤ ᱵᱟᱦᱟ ᱠᱟᱱᱟ᱾ ᱱᱚᱰᱮ ᱫᱚ ᱡᱚᱲᱟ ᱢᱟ ᱪᱮᱫ? ᱜᱟᱫᱟ ᱟᱠᱟᱱᱟ᱾ ᱡᱚᱲᱟ ᱠᱩᱥᱵᱤ᱾ ᱜᱟᱫᱟ ᱠᱩᱥᱵᱤ ᱵᱟᱦᱟ ᱟᱠᱟᱱᱟ ᱱᱚᱰᱮ ᱫᱚ, ᱜᱟᱫᱟ ᱠᱩᱥᱵᱤ᱾ ᱜᱟᱫᱟ᱾ ᱯᱩᱨᱟᱹ᱾ ᱦᱟᱱᱛᱮᱱᱟᱜ ᱠᱚ ᱡᱚᱥ ᱧᱚᱜᱟᱜ ᱵᱤᱱ᱾ ᱟᱹᱰᱤ ᱫᱟᱨᱩᱱ ᱜᱮ ᱧᱮᱞᱚᱜ ᱠᱟᱱᱟ ᱯᱩᱨᱟᱹ ᱱᱚᱰᱮ᱾ ᱟᱨ ᱦᱟᱱᱟ ᱫᱚ ᱤᱭᱟᱹ ᱠᱟᱱᱟ᱾ ᱮᱠ ᱱᱚᱢᱵᱚᱨ᱾ ᱦᱟᱱᱟ ᱫᱷᱟᱨᱮᱱᱟᱜ ᱫᱚ ᱨᱚᱡᱽᱱᱤᱜᱚᱱᱫᱷᱟ ᱥᱮ ᱪᱮᱫ ᱠᱚ ᱞᱟᱹᱭᱟ? ᱦᱮᱸ᱾ ᱟᱨ ᱚᱱᱛᱮ ᱫᱚ ᱥᱮᱵᱚᱛᱤ᱾ ᱦᱮᱸ? ᱚᱱᱟ ᱫᱚ ᱥᱮᱵᱚᱛᱤ, ᱚᱱᱟ᱾ ᱚᱠᱟ ᱚᱱᱮ ᱚᱱᱟ ᱫᱚ? ᱥᱮᱵᱚᱛᱤ᱾ ᱚ ᱦᱚᱸ᱾ ᱚᱱᱮ ᱱᱟᱜ ᱡᱟᱦᱟᱸ ᱱᱟᱜ ᱞᱟᱛᱟᱨ ᱜᱮ ᱧᱮᱞᱚᱜ ᱠᱟᱱ ᱫᱚ, ᱵᱟᱝ? ᱦᱳᱭ, ᱱᱚᱣᱟ ᱯᱟᱨᱚᱢ᱾ ᱚ ᱦᱚᱸ᱾ ᱱᱤᱭᱟᱹ ᱫᱚ᱾ ᱱᱚᱣᱟ ᱟᱹᱰᱤ ᱯᱨᱚᱠᱟᱨᱟᱜ ᱢᱮᱱᱟᱜᱼᱟ᱾ ᱱᱚᱰᱮ ᱱᱚᱣᱟ ᱤᱱᱠᱟᱹ ᱟᱨᱟᱜ, ᱚᱱᱟ ᱫᱚ ᱛᱟᱹᱦᱩ ᱟᱨᱟᱜ, ᱦᱳᱭ, ᱦᱳᱭ᱾ ᱥᱤᱸᱫᱩᱨ ᱟᱨᱟᱜ, ᱟᱨ ᱚᱱᱟ ᱫᱚ ᱥᱟᱥᱟᱝ᱾ ᱟᱹᱰᱤ ᱨᱚᱠᱚᱢᱟᱜ, ᱦᱮᱸ᱾ ᱛᱚ, ᱤᱧ ᱱᱤᱛᱚᱜ ᱢᱤᱱᱟᱹᱧᱟ ᱠᱷᱚᱲᱚᱜᱽᱯᱩᱨ ᱪᱚᱨᱚᱝᱜᱤ ᱢᱳᱲ ᱨᱮ᱾ ᱟᱫᱚ ᱮᱠᱪᱩᱭᱮᱞᱤ ᱤᱧ ᱯᱨᱳᱜᱨᱟᱢ ᱤᱧ ᱪᱟᱞᱟᱣ ᱞᱮᱱᱟ, ᱟᱹᱫᱤᱢ ᱚᱣᱟᱨ ᱡᱟᱨᱯᱟ ᱯᱨᱳᱜᱨᱟᱢ᱾ ᱟᱫᱚ ᱢᱤᱫᱴᱮᱱ ᱯᱨᱳᱜᱨᱟᱢ ᱵᱟᱠᱷᱨᱟ ᱠᱚ ᱢᱮᱛᱟᱫᱤᱧ ᱛᱟᱦᱮᱸᱫ᱾ ᱟᱫᱚ ᱦᱚᱞᱟ ᱢᱟ ᱱᱟᱦᱟᱜ ᱟᱞᱮ ᱱᱤᱭᱩ ᱡᱟᱨᱯᱟ ᱯᱨᱳᱜᱨᱟᱢ ᱵᱟᱭ ᱛᱟᱦᱮᱸ ᱠᱟᱱᱟ᱾ ᱟᱫᱚ ᱠᱚ ᱯᱷᱳᱱ ᱠᱮᱜᱼᱟ ᱡᱮ, "ᱵᱟᱹᱵᱩ, ᱚᱲᱟᱜ ᱨᱮ ᱢᱮᱱᱟᱢᱟ?" ᱟᱫᱚ ᱦᱳᱭ, ᱚᱲᱟᱜ ᱨᱮᱜᱮ ᱢᱤᱱᱟᱹᱧᱟ, ᱯᱷᱟᱸᱠᱟ ᱜᱮ ᱢᱤᱱᱟᱹᱧᱟ᱾ ᱟᱫᱚ ᱠᱚ ᱞᱟᱹᱭᱟ ᱡᱮ ᱱᱚᱝᱠᱟ ᱱᱚᱝᱠᱟ, ᱦᱳᱭ, ᱟᱠᱚᱨᱮᱱ ᱢᱟ ᱱᱟᱦᱟᱜ ᱵᱟᱨᱭᱟ ᱯᱮᱰ ᱵᱟᱞᱟ ᱠᱤᱱ ᱛᱟᱦᱮᱸ ᱠᱟᱱᱟ, ᱟᱹᱫᱤᱢ ᱚᱣᱟᱨ ᱡᱟᱨᱯᱟ ᱨᱮᱱ ᱢᱟ᱾ ᱟᱫᱚ ᱵᱟᱱᱟ ᱦᱚᱲ ᱪᱮᱛᱟ ᱢᱮᱰᱤᱠᱮᱞ ᱯᱨᱚᱵᱞᱮᱢ ᱛᱟᱹᱠᱤᱱ, ᱟᱫᱚ ᱚᱱᱟᱛᱮ ᱱᱟᱦᱟᱜ ᱤᱧ ᱠᱚ ᱦᱚᱦᱚᱣᱟᱫᱤᱧ ᱛᱟᱦᱮᱸᱫ᱾ ᱟᱫᱚ ᱯᱨᱳᱜᱨᱟᱢ ᱪᱟᱵᱟ ᱦᱩᱭᱱᱟ, ᱟᱫᱚ ᱟᱞᱮ ᱨᱮᱱ ᱦᱚᱸ ᱱᱟᱦᱟᱜ ᱠᱚ ᱩᱰᱩᱠᱚᱜ ᱠᱟᱱᱟ᱾ ᱟᱫᱚ ᱛᱤᱱᱟᱹᱜ ᱥᱟᱺᱜᱤᱧ ᱨᱮ ᱢᱮᱱᱟᱜ ᱠᱚᱣᱟ ᱱᱟᱦᱟᱜ, ᱟᱫᱚ ᱤᱧ ᱱᱟᱦᱟᱜ ᱱᱚᱰᱮᱧ ᱛᱟᱺᱜᱤ ᱟᱠᱟᱫ ᱠᱚᱣᱟ᱾ ᱟᱫᱚ ᱱᱚᱰᱮ ᱱᱟᱦᱟᱜ ᱠᱚ ᱥᱮᱴᱮᱨ ᱞᱮᱱᱠᱷᱟᱱ ᱟᱫᱚᱞᱮ ᱩᱴᱷᱟᱹᱜᱼᱟ᱾ ᱟᱫᱚ ᱱᱚᱛᱮ ᱱᱟᱦᱟᱜ ᱛᱮᱦᱮᱧᱟᱜ ᱯᱨᱳᱜᱨᱟᱢ ᱫᱚ ᱱᱟᱦᱟᱜ ᱥᱟᱞᱵᱚᱱᱤ ᱨᱮ ᱢᱮᱱᱟᱜᱼᱟ᱾ ᱟᱨ ᱥᱟᱞᱵᱚᱱᱤ ᱨᱮ ᱱᱟᱦᱟᱜ ᱛᱮᱦᱮᱧ ᱱᱚᱣᱟ ᱥᱩᱨ ᱠᱚᱨᱮ ᱡᱟᱦᱟᱸ ᱛᱤᱱᱟᱹᱜ ᱯᱷᱮᱱ ᱠᱚ ᱢᱮᱱᱟᱜ ᱯᱮᱭᱟ, ᱦᱤᱡᱩᱜ ᱯᱮ ᱛᱟᱵᱚᱱ, ᱥᱟᱞᱵᱚᱱᱤ ᱨᱮᱵᱚᱱ ᱧᱟᱯᱟᱢᱟ ᱱᱤᱭᱩ ᱡᱟᱨᱯᱟ ᱯᱨᱳᱜᱨᱟᱢ ᱨᱮ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾